ᱦᱟᱭ ᱡᱷᱚᱛᱚ ᱠᱚᱜᱮ, ᱤᱧᱟᱹᱜ ᱤᱭᱩᱴᱤᱭᱩᱵ ᱪᱮᱱᱮᱞ ᱨᱮ ᱟᱨ ᱢᱤᱫᱴᱮᱱ ᱱᱤᱭᱩ ᱵᱞᱚᱜ ᱨᱮ ᱥᱟᱹᱜᱩᱱ ᱫᱟᱨᱟᱢ᱾ ᱟᱨ ᱱᱤᱛᱚᱜ ᱤᱧ ᱧᱮᱞ ᱠᱤᱫᱤᱧᱟ ᱯᱮ, ᱡᱟᱦᱟᱸ ᱢᱟᱱᱮ ᱯᱟᱨᱠ ᱨᱤᱧ ᱵᱚᱞᱚ ᱟᱠᱟᱱ ᱫᱚ, ᱢᱤᱫᱴᱟᱝ ᱯᱟᱨᱠ ᱨᱮᱜᱤᱧ ᱦᱮᱡ ᱟᱠᱟᱱᱟ᱾ ᱚᱱᱟᱨᱮ ᱚᱞ ᱛᱟᱦᱮᱸ ᱞᱮᱱᱟ ᱡᱮ ᱛᱳᱢᱟᱨ ᱢᱚᱭᱩᱨ ᱢᱚᱦᱚᱞ, ᱟᱨ ᱚᱱᱟ ᱯᱟᱨᱠ ᱨᱮᱜᱤᱧ ᱦᱮᱡ ᱟᱠᱟᱱᱟ ᱟᱨ ᱚᱱᱟ ᱜᱮᱴ ᱛᱮᱜᱤᱧ ᱵᱚᱞᱚ ᱟᱠᱟᱱᱟ᱾ ᱟᱨ ᱱᱤᱛᱚᱜ ᱥᱟᱢᱟᱝ ᱥᱮᱱ ᱤᱧ ᱪᱟᱞᱟᱜ ᱠᱟᱱᱟ᱾ ᱛᱚ ᱱᱚᱣᱟ ᱛᱮᱦᱮᱧᱟᱜ ᱱᱚᱣᱟ ᱵᱞᱚᱜ ᱛᱤᱧ ᱫᱚ ᱦᱩᱭᱩᱜ ᱠᱟᱱᱟ, ᱛᱮᱦᱮᱧ ᱱᱚᱣᱟ ᱯᱟᱨᱠ ᱤᱧ ᱦᱮᱡ ᱟᱠᱟᱱᱟ᱾ ᱪᱮᱫ ᱞᱮᱠᱟ ᱢᱟᱱᱮ ᱦᱚᱨᱚᱜ ᱜᱮᱭᱟ ᱠᱚ, ᱵᱟᱠᱚ ᱦᱚᱨᱚᱜ ᱜᱮᱭᱟ, ᱚᱱᱟ ᱠᱚᱦᱚᱸᱧ ᱞᱟᱹᱭ ᱟᱵᱚᱱᱟ, ᱧᱮᱞ ᱫᱮᱠᱷᱟᱣ ᱟᱵᱚᱱᱟᱹᱧ, ᱩᱫᱩᱜ ᱟᱵᱚᱱᱟᱹᱧ᱾ ᱟᱨ ᱦᱩᱭᱩᱜ ᱠᱟᱱᱟ ᱛᱳᱢᱟᱨ, ᱧᱮᱞ ᱯᱮ ᱱᱟᱜ ᱟᱨᱚ ᱵᱷᱟᱹᱜᱤ ᱵᱷᱟᱹᱜᱤ ᱡᱤᱱᱤᱥ ᱡᱚᱛᱚᱴᱟ ᱪᱮᱥᱴᱟᱭᱟᱹᱧ ᱫᱮᱠᱷᱟᱣ ᱨᱮᱱᱟᱜ᱾ ᱪᱚᱞᱚᱧ ᱫᱮᱠᱷᱟᱣ ᱟᱵᱚᱱ ᱠᱟᱱᱟ᱾ ᱱᱚᱜᱼᱚᱭ ᱛᱟᱨᱟ ᱱᱚᱣᱟ ᱥᱚᱡᱟ ᱨᱟᱥᱛᱟ ᱦᱚᱸᱧ ᱪᱟᱞᱟᱜᱼᱟ ᱱᱟᱜ, ᱟᱨ ᱱᱚᱣᱟ ᱫᱷᱟᱨᱮ ᱦᱚᱸ ᱫᱟᱨᱮ ᱠᱚ ᱢᱮᱱᱟᱜᱼᱟ ᱟᱹᱱᱤᱡ᱾ ᱱᱚᱣᱟ ᱫᱷᱟᱨᱮ ᱱᱚᱜᱼᱚᱭ, ᱱᱚᱣᱟ ᱫᱷᱟᱨᱮ ᱟᱨ ᱥᱟᱭᱤᱰ ᱛᱮᱜᱮ ᱱᱚᱜᱼᱚ ᱱᱚᱝᱠᱟᱱᱟᱜ ᱫᱟᱨᱮ ᱠᱚ ᱨᱚᱦᱚᱭ ᱟᱠᱟᱜᱼᱟ᱾ ᱱᱚᱜᱼᱚ ᱱᱚᱣᱟ, ᱱᱚᱜᱼᱚᱭ ᱦᱟᱱᱟ ᱛᱟᱨᱟ ᱜᱮᱴ, ᱟᱨ ᱜᱮᱴ ᱥᱮᱱ ᱠᱷᱚᱱ ᱜᱤᱧ ᱦᱮᱡ ᱟᱠᱟᱱᱟ᱾ ᱱᱚᱜᱼᱚᱭ ᱪᱟᱨᱤᱯᱟᱥᱮ ᱢᱟᱱᱮ ᱱᱚᱣᱟ ᱫᱷᱟᱨᱮ ᱫᱚ ᱱᱤᱭᱟᱹ ᱫᱷᱟᱨᱮ ᱱᱤᱝᱠᱟᱹᱱ ᱦᱩᱰᱤᱧ ᱦᱩᱰᱤᱧ ᱫᱟᱨᱮ ᱢᱮᱱᱟᱜᱼᱟ ᱟᱹᱱᱤᱡ᱾ ᱟᱨ ᱱᱚᱜᱼᱚᱭ ᱱᱚᱣᱟ ᱯᱮ ᱧᱮᱞᱮᱜᱼᱟ, ᱟᱹᱰᱤ ᱴᱷᱤᱠ ᱠᱟᱞᱟᱨ ᱟᱠᱟᱜᱼᱟ ᱠᱚ᱾ ᱦᱟᱱᱮ ᱛᱟᱨᱟ ᱢᱟᱱᱮ ᱪᱮᱫ ᱫᱟᱨᱮ ᱞᱮᱠᱟ, ᱚᱱᱮ ᱢᱟᱱᱮ ᱱᱟᱨᱠᱮᱞ ᱫᱟᱨᱮ ᱞᱮᱠᱟ ᱢᱟᱱᱮ ᱥᱟᱠᱟᱢ ᱦᱩᱭᱩᱜ ᱜᱮᱭᱟ, ᱠᱤᱱᱛᱩ ᱮᱠᱪᱩᱭᱮᱞᱤ ᱱᱟᱨᱠᱮᱞ ᱫᱟᱨᱮ ᱦᱚᱸ ᱵᱟᱝ ᱠᱟᱱᱟ ᱱᱚᱣᱟ ᱫᱚ᱾ ᱟᱨ ᱱᱚᱜᱼᱚᱭ ᱛᱟᱨᱟ ᱟᱨ ᱱᱚᱣᱟ ᱥᱟᱭᱤᱰ ᱫᱚ ᱟᱫᱷᱟᱱ ᱫᱚ ᱵᱟᱭᱤᱠ ᱠᱚᱠᱚ ᱫᱚᱦᱚ ᱟᱠᱟᱜᱼᱟ ᱠᱚ᱾ ᱱᱚᱜᱼᱚᱭ ᱧᱮᱞᱮᱫ ᱛᱟᱵᱚᱱᱟ᱾ ᱥᱟᱢᱟᱝ ᱥᱮᱱᱤᱧ ᱪᱟᱞᱟᱜ ᱠᱟᱱᱟ ᱱᱤᱛᱚᱜ᱾ ᱟᱨ ᱱᱚᱣᱟ ᱫᱚ ᱱᱚᱜᱼᱚᱭ ᱦᱟᱱᱟ ᱫᱚ ᱦᱩᱭᱩᱜ ᱠᱟᱱᱟ, ᱢᱟᱱᱮ ᱱᱚᱰᱮ ᱥᱩᱵᱤᱫᱷᱟ ᱢᱮᱱᱟᱜ ᱟᱹᱱᱤᱡ, ᱵᱟᱛᱷᱨᱩᱢ ᱢᱮᱱᱟᱜ ᱟᱹᱱᱤᱡ, ᱴᱚᱭᱞᱮᱴ ᱵᱟᱛᱷᱨᱩᱢ ᱟᱨᱠᱤ᱾ ᱟᱨ ᱱᱚᱣᱟ ᱫᱷᱟᱨᱮ ᱫᱚ ᱦᱩᱭᱩᱜ ᱠᱟᱱᱟ ᱛᱳᱢᱟᱨ ᱱᱚᱜᱼᱚᱭ ᱱᱚᱰᱮ ᱫᱚ ᱠᱷᱮᱞ ᱡᱟᱭᱜᱟ ᱟᱨᱠᱤ, ᱜᱤᱫᱽᱨᱟᱹ ᱠᱚᱡᱟᱜ ᱠᱷᱮᱞ ᱡᱟᱭᱜᱟ ᱱᱚᱜᱼᱚᱭ ᱛᱟᱨᱟ, ᱱᱚᱜᱼᱚᱭ ᱱᱚᱣᱟ ᱠᱚᱨᱮ᱾ ᱟᱨ ᱱᱚᱜᱼᱚᱭ ᱢᱚᱱᱮ ᱠᱟᱱᱟ ᱦᱮᱡ ᱟᱠᱟᱱᱟ ᱠᱚ ᱥᱮ ᱵᱟᱝ ᱠᱤ ᱡᱟᱹᱱᱤ, ᱵᱚᱞᱛᱮ ᱱᱚᱜᱼᱚ ᱱᱟ ᱢᱟᱱᱮ ᱡᱟᱹᱯᱩᱫ ᱨᱮ ᱛᱚ, ᱟᱨ ᱱᱚᱣᱟ ᱠᱚ ᱢᱟᱱᱮ ᱱᱤᱭᱟᱹ ᱠᱚ ᱡᱟᱭᱜᱟ ᱨᱮ ᱢᱟᱱᱮ ᱠᱷᱮᱞ ᱜᱮᱭᱟ ᱠᱚ ᱥᱮ ᱵᱟᱝᱟ, ᱚᱱᱟ ᱠᱷᱟᱹᱛᱤᱨ ᱢᱚᱱᱮ ᱠᱟᱱᱟ ᱵᱟᱠᱚ ᱦᱮᱡ ᱟᱠᱟᱱᱟ ᱱᱤᱭᱟᱹ ᱢᱚᱫᱽᱫᱷᱮ ᱨᱮ᱾ ᱱᱚᱜᱼᱚᱭ ᱛᱟᱨᱟ, ᱱᱚᱣᱟ ᱫᱚ ᱪᱤᱠᱤ ᱦᱤᱡᱩᱜ ᱟᱠᱚ᱾ ᱤᱧ ᱦᱚᱸ ᱠᱟᱹᱴᱤᱡ ᱫᱚ ᱱᱚᱣᱟ ᱨᱮ ᱫᱚ ᱵᱟᱝᱟ, ᱱᱚᱣᱟ ᱨᱮ ᱠᱟᱹᱡ ᱤᱧ ᱫᱚᱞᱱᱟᱜᱼᱟ᱾ ᱤᱪᱪᱷᱟᱹ ᱛᱟᱦᱮᱸ ᱞᱮᱱ ᱛᱤᱧᱟᱹ ᱱᱚᱣᱟ ᱨᱮ ᱫᱳᱞᱱᱟ ᱨᱮᱱᱟᱜ, ᱠᱤᱱᱛᱩ ᱵᱟᱹᱧ ᱫᱳᱞᱱᱟ ᱫᱟᱲᱮᱭᱟᱜ ᱠᱟᱱᱟ᱾ ᱟᱨ ᱦᱩᱭᱩᱜ ᱠᱟᱱᱟ ᱛᱮ ᱜᱤᱫᱽᱨᱟᱹ ᱦᱟᱜ ᱠᱟᱱᱟ, ᱚᱱᱟ ᱠᱷᱟᱹᱛᱤᱨ ᱵᱟᱹᱧ ᱫᱳᱞᱱᱟ᱾ ᱡᱩᱫᱤ ᱦᱚᱲ ᱠᱚ ᱡᱟᱦᱟᱸᱭ ᱜᱮᱠᱚ ᱞᱟᱹᱭ ᱠᱷᱟᱱ ᱡᱮ ᱥᱮᱬᱟ ᱦᱚᱲᱟᱜ ᱫᱚ ᱵᱟᱝ ᱠᱟᱱᱟ ᱱᱚᱣᱟ ᱫᱚ᱾ ᱟᱨ ᱦᱟᱱᱮ ᱛᱟᱨᱟ ᱠᱚᱞ ᱨᱮᱱᱟᱜ ᱵᱮᱵᱚᱥᱛᱷᱟ ᱦᱚᱸ ᱢᱮᱱᱟᱜᱼᱟ ᱟᱹᱱᱤᱡ᱾ ᱟᱨ ᱱᱚᱜᱼᱚ ᱱᱚᱣᱟ ᱥᱟᱭᱤᱰ ᱫᱚ ᱢᱮᱱᱟᱜᱼᱟ ᱟᱹᱱᱤᱡ ᱛᱳᱢᱟᱨ ᱱᱩᱠᱩ ᱛᱟᱨᱟ ᱪᱤᱞᱤ ᱠᱟᱱᱟ ᱠᱚ ᱱᱩᱠᱩ, ᱦᱟᱱᱛᱮ ᱜᱮᱠᱚ ᱜᱮᱰᱮ ᱠᱟᱱᱟ ᱠᱚ᱾ ᱱᱚᱜᱼᱚᱭ ᱱᱚᱰᱮ ᱜᱤᱫᱽᱨᱟᱹ ᱠᱚᱠᱚ ᱜᱮᱰᱮ ᱴᱟᱭᱤᱯ ᱟᱨᱠᱤ ᱱᱩᱠᱩ᱾ ᱟᱨ ᱦᱟᱱᱛᱮ ᱫᱚ ᱡᱟᱦᱟᱸ ᱦᱟᱱᱛᱮ ᱢᱮᱱᱟᱜ ᱫᱚ, ᱚᱱᱟ ᱫᱚ ᱢᱤᱫᱴᱟᱝ ᱠᱷᱟᱞ ᱴᱟᱭᱤᱯ ᱠᱟᱱᱟ ᱢᱚᱱᱮ ᱦᱩᱭᱩᱜ ᱠᱟᱱᱟ᱾ ᱱᱚᱜᱼᱚᱭ ᱱᱚᱣᱟ ᱫᱷᱟᱨᱮ ᱨᱮᱫᱚ ᱠᱷᱟᱞ ᱴᱟᱭᱤᱯ ᱠᱟᱱᱟ ᱢᱤᱫᱴᱟᱝ, ᱟᱹᱰᱤ ᱪᱮᱦᱨᱟ ᱢᱚᱱᱮ ᱦᱩᱭᱩᱜ ᱠᱟᱱᱟ᱾ ᱦᱟᱱᱠᱟ ᱛᱮᱦᱚᱸ ᱯᱩᱨᱟᱹ ᱧᱮᱞᱮᱫ ᱤᱧ ᱛᱟᱦᱮᱸ ᱫᱷᱟᱨᱮ᱾ ᱟᱨ ᱤᱧ ᱱᱤᱛᱚᱜ ᱱᱚᱣᱟ ᱫᱷᱟᱨᱮ ᱛᱮᱜᱮᱧ ᱪᱟᱞᱟᱜ ᱠᱟᱱᱟ, ᱚᱱᱟ ᱫᱷᱟᱨᱮ ᱛᱮᱫᱚ ᱵᱟᱹᱧ ᱪᱟᱞᱟᱜ ᱠᱟᱱᱟ, ᱛᱟᱞᱟᱛᱮ ᱡᱟᱦᱟᱸᱛᱮ ᱜᱟᱪᱷ ᱜᱟᱪᱷᱞᱟ ᱢᱮᱱᱟᱜ ᱫᱚ ᱚᱱᱟ ᱥᱟᱭᱤᱰ ᱛᱤᱧ ᱪᱟᱞᱟᱜ ᱠᱟᱱᱟ᱾ ᱟᱨ ᱱᱚᱰᱮ ᱫᱚ ᱫᱚᱠᱟᱱ ᱠᱚ ᱵᱟᱹᱭᱥᱟᱹᱣ ᱟᱠᱟᱫᱼᱟ, ᱢᱤᱫᱴᱟᱝ ᱡᱚᱢᱟᱜ ᱫᱚᱠᱟᱱ, ᱡᱟᱦᱟᱸᱭ ᱠᱚ ᱡᱩᱫᱤ ᱡᱚᱢ ᱠᱷᱟᱱᱮ ᱠᱚ᱾ ᱱᱚᱜᱼᱚᱭ ᱛᱚᱨᱟ ᱱᱤᱭᱟᱹ ᱢᱤᱫᱴᱟᱝ ᱯᱨᱚᱡᱟᱛᱤᱨ ᱢᱤᱫᱴᱟᱝ ᱫᱟᱨᱮ ᱠᱚ ᱞᱟᱜᱟᱣ ᱟᱠᱟᱫᱼᱟ ᱠᱚ ᱵᱟᱱᱟᱨ ᱥᱟᱭᱤᱰ ᱛᱮ᱾ ᱥᱟᱢᱟᱝ ᱨᱮ ᱡᱚᱠᱷᱚᱱᱤᱧ, ᱢᱟᱱᱮ, ᱛᱚᱠᱷᱚᱱ ᱢᱤᱫᱴᱟᱝ ᱟᱞᱟᱫᱟ ᱢᱤᱫᱴᱟᱝ ᱫᱟᱨᱮ ᱟᱨ ᱱᱤᱛᱚᱜ ᱟᱞᱟᱫᱟ ᱢᱤᱫᱴᱟᱝ ᱫᱟᱨᱮ᱾ ᱱᱚᱜᱼᱚᱭ᱾ ᱟᱨ ᱚᱸᱰᱮ ᱫᱚ ᱵᱟᱨᱭᱟ ᱠᱟᱯᱤᱞ ᱢᱮᱱᱟᱜ ᱠᱤᱱᱟ᱾ ᱱᱚᱜᱼᱚᱭ ᱛᱟᱨᱟ ᱱᱤᱛᱚᱜ ᱫᱚ ᱥᱤᱲᱤ ᱛᱤᱧ ᱫᱮᱡᱚᱜ ᱠᱟᱱᱟ ᱪᱮᱛᱟᱱ ᱥᱮᱱ ᱨᱮ᱾ ᱱᱚᱣᱟ ᱫᱷᱟᱨᱮ ᱦᱚᱸ ᱯᱩᱨᱟᱹ ᱦᱮᱡ ᱟᱠᱟᱱᱟ ᱠᱚ, ᱢᱟᱱᱮ ᱫᱩᱲᱩᱵ ᱟᱠᱟᱱᱟ ᱠᱚ, ᱡᱩᱨᱤ ᱠᱚᱠᱚ ᱟᱹᱜᱩ ᱟᱠᱟᱫ ᱠᱚᱣᱟ ᱟᱨ ᱠᱚ ᱫᱩᱲᱩᱵ ᱟᱠᱟᱱᱟ ᱠᱚ ᱱᱚᱣᱟ ᱫᱷᱟᱨᱮ ᱛᱮ᱾ ᱱᱚᱣᱟ ᱯᱟᱨᱠ ᱫᱚ ᱮᱠᱪᱩᱭᱮᱞᱤ ᱦᱩᱭᱩᱜ ᱠᱟᱱᱟ ᱛᱳᱢᱟᱨ ᱯᱷᱮᱢᱮᱞᱤ ᱯᱟᱨᱠ᱾ ᱱᱚᱣᱟ ᱯᱟᱨᱠ ᱨᱮᱫᱚ ᱢᱟᱱᱮ ᱚᱯᱷ ᱥᱤᱡᱮᱱ ᱠᱟᱱᱟ ᱛᱚ ᱱᱤᱛᱚᱜ, ᱛᱚ ᱱᱤᱛᱚᱜ ᱱᱚᱣᱟ ᱯᱟᱨᱠ ᱨᱮ ᱫᱟᱬᱟᱱ ᱢᱟᱱᱮ ᱯᱷᱮᱢᱮᱞᱤ ᱱᱤᱭᱮ ᱵᱟᱠᱚ ᱦᱮᱡ ᱟᱠᱟᱱᱟ ᱚᱯᱷ ᱥᱤᱡᱮᱱ ᱠᱷᱟᱹᱛᱤᱨ᱾ ᱟᱨ ᱚᱱᱟ ᱠᱷᱟᱹᱛᱤᱨ ᱱᱤᱛᱚᱜ ᱫᱚ ᱠᱟᱹᱴᱤᱡ ᱢᱟᱱᱮ ᱠᱚᱲᱟ ᱠᱚ ᱠᱩᱲᱤ ᱠᱚᱠᱚ ᱦᱤᱡᱩᱜ ᱠᱟᱱᱟ ᱠᱚ, ᱢᱟᱱᱮ ᱡᱩᱨᱤ ᱠᱚᱠᱚ ᱟᱹᱜᱩ ᱟᱠᱟᱫ ᱠᱚᱣᱟ ᱠᱚ, ᱛᱚ ᱱᱚᱰᱮ ᱫᱟᱬᱟᱱ ᱠᱚ ᱦᱮᱡ ᱟᱠᱟᱱᱟ ᱠᱚ᱾ ᱦᱟᱱᱟ ᱱᱚᱛᱮ ᱨᱮᱫᱚ ᱵᱟᱥ ᱵᱟᱜᱟᱱ ᱟᱨᱚ ᱵᱟᱸᱥ ᱵᱟᱜᱟᱱ ᱨᱮᱱᱟᱜ ᱢᱟᱱᱮ ᱦᱚᱭ ᱴᱟᱜ ᱦᱤᱡᱩᱜ ᱠᱟᱱᱟ᱾ ᱵᱟᱸᱥ ᱵᱟᱜᱟᱱ ᱫᱚ ᱵᱟᱝᱟ, ᱦᱳᱭ, ᱵᱟᱸᱥ ᱫᱟᱨᱮ ᱠᱚ ᱨᱚᱦᱚᱭ ᱟᱠᱟᱫ ᱠᱚ, ᱢᱟᱫ ᱫᱟᱨᱮ᱾ ᱵᱟᱸᱥ ᱵᱟᱜᱟᱱ ᱫᱚ ᱵᱟᱝᱟ, ᱥᱚᱨᱤ, ᱚᱱᱟ ᱫᱚ ᱵᱟᱝᱞᱟ ᱛᱮᱠᱚ ᱠᱚ ᱞᱟᱹᱭᱟ ᱵᱟᱸᱥ, ᱟᱨ ᱚᱱᱟ ᱫᱚ ᱥᱟᱱᱛᱟᱲ ᱛᱮᱠᱷᱟᱱ ᱫᱚ ᱦᱩᱭᱩᱜ ᱠᱟᱱᱟ ᱛᱳᱢᱟᱨ ᱢᱟᱫ ᱫᱟᱨᱮ ᱟᱨᱠᱤ᱾ ᱛᱚ ᱚᱱᱟ ᱠᱚ ᱨᱚᱦᱚᱭ ᱟᱠᱟᱫᱼᱟ ᱟᱨ ᱠᱟᱹᱴᱤᱡ ᱦᱚᱭ ᱦᱤᱡᱩᱜ ᱠᱟᱱᱟ, ᱟᱹᱰᱤ ᱴᱷᱤᱠ ᱵᱷᱟᱹᱜᱤ ᱵᱩᱡᱷᱟᱹᱜ ᱠᱟᱱᱟ᱾ ᱢᱟᱱᱮ ᱱᱚᱣᱟ ᱫᱷᱟᱨᱮ ᱦᱚᱸ ᱠᱷᱟᱞ ᱜᱮ, ᱦᱟᱱᱟ ᱦᱟᱱᱛᱮ ᱫᱚ ᱢᱚᱱᱮᱜ ᱠᱟᱱᱟ ᱩᱞ ᱵᱟᱜᱟᱱ ᱠᱚ ᱫᱚᱦᱚ ᱟᱠᱟᱫ ᱠᱚ ᱦᱟᱱᱮ᱾ ᱥᱩᱫᱷᱩ ᱱᱤᱛᱚᱜ ᱡᱟᱹᱯᱩᱫ ᱟᱠᱟᱫ ᱛᱮ ᱚᱱᱟ ᱠᱷᱟᱹᱛᱤᱨ ᱱᱚᱣᱟ ᱡᱟᱭᱜᱟ ᱠᱚᱦᱚᱸ ᱢᱟᱱᱮ ᱠᱷᱩᱵ ᱮᱠᱴᱟ ᱯᱚᱨᱤᱥᱠᱟᱨ ᱵᱟᱹᱪᱩᱜ ᱟᱹᱱᱤᱡ᱾ ᱩᱱᱠᱩ ᱠᱩᱞᱤ ᱦᱩᱭᱱᱟ᱾ ᱟᱨ ᱡᱚᱠᱷᱚᱱ ᱢᱟᱱᱮ ᱯᱤᱠᱱᱤᱠ ᱥᱤᱡᱮᱱ ᱦᱩᱭᱩᱜᱼᱟ, ᱛᱚ ᱛᱚᱠᱷᱚᱱ ᱱᱚᱣᱟ ᱯᱟᱨᱠ ᱴᱟᱜ ᱠᱟᱹᱴᱤᱡ ᱵᱷᱤᱲ ᱛᱟᱦᱮᱱᱟ ᱟᱨ ᱱᱚᱣᱟ ᱡᱟᱭᱜᱟ ᱠᱚᱦᱚᱸ ᱮᱠᱵᱟᱨᱮ ᱯᱩᱨᱟᱹ ᱯᱚᱨᱤᱥᱠᱟᱨ ᱯᱚᱨᱤᱪᱷᱚᱱᱱᱚᱛᱟ ᱛᱟᱦᱮᱱᱟ᱾ ᱱᱚᱜᱼᱚᱭ ᱛᱚᱨᱟ᱾ ᱱᱚᱣᱟ ᱫᱚ ᱪᱮᱛᱟᱱ ᱛᱤᱧ ᱛᱟᱲᱟᱢ ᱟᱠᱟᱜᱼᱟ ᱟᱨ ᱞᱟᱛᱟᱨ ᱛᱮᱱᱟᱜ ᱦᱟᱱᱠᱟ ᱛᱤᱧ ᱨᱩᱣᱟᱹᱲᱟ᱾ ᱚᱱᱟ ᱥᱟᱢᱟᱝ ᱛᱤᱧ ᱞᱟᱹᱭᱮᱜᱼᱟ, ᱦᱚᱭᱛᱚ ᱨᱟᱥᱛᱟ ᱢᱮᱱᱟᱜ ᱜᱮ ᱪᱚᱝ, ᱢᱮᱱᱟᱜ ᱜᱮᱭᱟ᱾ ᱱᱚᱰᱮ ᱫᱚ ᱫᱩᱲᱩᱵ ᱡᱟᱭᱜᱟ ᱱᱚᱜᱼᱚᱭ ᱛᱟᱨᱟ ᱢᱤᱫᱴᱟᱝ, ᱟᱹᱰᱤ ᱴᱷᱤᱠ᱾ ᱟᱨ ᱱᱚᱜᱼᱚᱭ ᱛᱟᱨᱟ ᱢᱤᱫᱴᱟᱝ ᱵᱟᱲᱮ ᱵᱩᱴᱟᱹ, ᱢᱟᱱᱮ ᱟᱹᱰᱤ ᱢᱚᱡᱽ ᱛᱮ ᱢᱟᱨᱟᱝ ᱫᱚ ᱱᱤᱭᱟᱹ ᱫᱟᱨᱮ ᱨᱮᱱᱟᱜ ᱦᱚᱭ, ᱢᱟᱱᱮ ᱱᱚᱣᱟ ᱞᱟᱛᱟᱨ ᱨᱮ ᱫᱩᱲᱩᱵ ᱞᱮᱱᱠᱷᱟᱱ ᱫᱚᱢᱮ ᱜᱮ ᱟᱹᱰᱤ ᱴᱷᱤᱠ ᱜᱮ ᱵᱩᱡᱷᱟᱹᱜᱼᱟ᱾ ᱟᱨ ᱦᱟᱹᱱᱤ ᱛᱟᱨᱟ ᱩᱱᱤ ᱢᱤᱫᱴᱟᱝ ᱠᱟᱴᱵᱤᱨᱟᱹᱨᱤ ᱫᱟᱹᱲ ᱟᱠᱟᱫᱼᱟᱭ᱾ ᱦᱟᱹᱱᱤ ᱛᱟᱨᱟ ᱵᱟᱨᱭᱟ ᱦᱮᱡ ᱟᱠᱟᱱᱟ ᱠᱤᱱ᱾ ᱟᱹᱰᱤ ᱴᱷᱤᱠ᱾ ᱱᱚᱣᱟ ᱞᱟᱛᱟᱨ ᱨᱮ ᱠᱟᱹᱡ ᱤᱧ ᱫᱩᱲᱩᱵᱼᱟ᱾ ᱟᱹᱰᱤ ᱴᱷᱤᱠ ᱦᱚᱭᱮᱜᱼᱟᱭ ᱱᱚᱣᱟ ᱫᱟᱨᱮ ᱞᱟᱛᱟᱨ ᱨᱮ᱾ ᱟᱨ ᱚᱱᱮ ᱚᱸᱰᱮ ᱠᱟᱴᱵᱤᱨᱟᱹᱨᱤ, ᱚᱸᱰᱮ ᱠᱚ ᱠᱷᱮᱞ ᱠᱟᱱᱟ ᱠᱚ᱾ ᱛᱚ ᱱᱤᱛᱚᱜ ᱤᱧ ᱫᱩᱲᱩᱵ ᱟᱠᱟᱱᱟᱹᱧ, ᱛᱚ ᱨᱚᱲᱮᱫ ᱟᱹᱧ, ᱛᱚ ᱚᱱᱟ ᱠᱷᱟᱹᱛᱤᱨ ᱵᱟᱠᱚ ᱦᱤᱡᱩᱜ ᱠᱟᱱᱟ ᱱᱤᱛᱚᱜ᱾ ᱱᱩᱭ ᱛᱟᱨᱟ ᱢᱤᱫᱴᱟᱝ, ᱦᱟᱹᱱᱤ ᱛᱟᱨᱟ, ᱩᱱᱤ ᱛᱟᱨᱟ ᱢᱤᱫᱴᱟᱝ, ᱩᱱᱤ ᱫᱩᱲᱩᱵ ᱟᱠᱟᱱᱟᱭ᱾ ᱩᱱᱤ ᱛᱟᱨᱟ, ᱩᱱᱤ ᱪᱟᱞᱟᱣᱮᱱᱟ, ᱩᱱᱤ ᱫᱚᱱ ᱤᱫᱤᱭᱮᱫᱟᱭ᱾ ᱟᱨ ᱱᱚᱣᱟ ᱫᱟᱨᱮ ᱵᱩᱴᱟᱹᱨᱮ ᱟᱹᱰᱤ ᱪᱮᱦᱨᱟ ᱜᱮ ᱵᱩᱡᱷᱟᱹᱜ ᱠᱟᱱᱟ᱾ ᱥᱩᱫᱷᱩ ᱪᱟᱨᱤᱯᱟᱥᱮ ᱥᱩᱫᱷᱩ ᱥᱚᱵᱩᱡ, ᱥᱚᱵᱩᱡ ᱟᱨ ᱥᱚᱵᱩᱡ, ᱤᱱᱟᱹ ᱪᱷᱟᱲᱟ ᱪᱮᱫ ᱦᱚᱸ ᱵᱟᱝᱟ᱾ ᱟᱹᱰᱤ ᱴᱷᱤᱠ ᱵᱩᱡᱷᱟᱹᱜ ᱠᱟᱱᱟ ᱟᱨ ᱦᱚᱭ ᱦᱚᱸ ᱟᱹᱰᱤ ᱵᱷᱟᱹᱜᱤ ᱜᱮ ᱵᱩᱡᱷᱟᱹᱜ ᱠᱟᱱᱟ᱾ ᱟᱨ ᱟᱞᱮ ᱚᱱᱛᱮ ᱢᱟ ᱫᱚᱢᱮ ᱫᱟᱜ ᱟᱠᱟᱫᱟᱭ ᱛᱚ ᱚᱱᱟ, ᱟᱨ ᱱᱚᱛᱮ ᱫᱚ ᱵᱟᱭ ᱫᱟᱜ ᱟᱠᱟᱫ, ᱢᱚᱱᱮᱜ ᱠᱟᱱᱟ ᱦᱟᱥᱟ ᱦᱚᱸ ᱚᱱᱠᱟ ᱵᱟᱝ, ᱢᱟᱱᱮ ᱠᱷᱩᱵ ᱮᱠᱴᱟ ᱵᱟᱝ ᱞᱚᱥᱚᱫ ᱜᱮᱭᱟ᱾ ᱱᱚᱛᱮ ᱫᱚ ᱠᱷᱩᱵ ᱮᱠᱴᱟ ᱵᱟᱭ ᱫᱟᱜ ᱮᱫᱟ, ᱠᱤᱱᱛᱩ ᱟᱞᱮ ᱚᱱᱛᱮ ᱫᱚ ᱫᱟᱜ ᱟᱠᱟᱫ ᱟᱭ ᱛᱮᱦᱮᱧ ᱫᱚ ᱫᱚᱢᱮ ᱥᱮᱛᱟᱜ ᱠᱷᱚᱱ᱾ ᱚᱱᱟ ᱠᱷᱟᱹᱛᱤᱨ ᱜᱮ ᱤᱧ ᱚᱲᱟᱜ ᱠᱷᱚᱱ ᱢᱟᱱᱮ ᱤᱧᱟᱹᱜ ᱠᱟᱹᱢᱤ ᱠᱚᱦᱚᱸ ᱢᱟᱱᱮ ᱞᱚᱜᱚᱱ ᱞᱚᱜᱚᱱ ᱵᱟᱹᱧ ᱠᱚᱨᱟᱣ ᱫᱟᱲᱮᱭᱟᱜ ᱠᱟᱱ ᱛᱟᱦᱮᱸᱫ, ᱚᱱᱟ ᱠᱷᱟᱹᱛᱤᱨ ᱤᱧ ᱦᱚᱸ ᱟᱨ ᱞᱚᱜᱚᱱ ᱞᱚᱜᱚᱱ ᱵᱟᱹᱧ ᱦᱮᱡ ᱫᱟᱲᱮᱭᱟᱜ ᱠᱟᱱ ᱛᱟᱦᱮᱸᱫ᱾ ᱛᱚ ᱡᱟᱭᱦᱳᱠ, ᱡᱮ ᱠᱚᱨᱮ ᱦᱳᱠ ᱛᱚ ᱦᱮᱡ ᱦᱩᱭᱮᱱᱟ᱾ ᱱᱚᱜᱼᱚᱭ ᱪᱚᱞᱚ ᱟᱨᱚ ᱞᱟᱛᱟᱨ ᱥᱮᱫ ᱤᱧ ᱪᱟᱞᱟᱜᱼᱟ ᱱᱤᱛᱚᱜ ᱟᱨᱚ᱾ ᱩᱱᱠᱤᱱ ᱛᱟᱨᱟ ᱠᱟᱴᱵᱤᱲᱟᱞᱤ᱾ ᱦᱟᱱᱟ ᱫᱷᱟᱨᱮ ᱚᱱᱮ ᱛᱟᱨᱟ ᱚᱱᱮ ᱡᱟᱦᱟᱸ ᱠᱷᱟᱞᱤᱧ ᱢᱮᱛᱟ ᱵᱚᱱ ᱠᱟᱱ ᱛᱟᱦᱮᱸᱫ ᱫᱚ ᱯᱩᱭᱞᱩ ᱨᱮ, ᱚᱱᱟ ᱠᱷᱟᱞᱴᱟ᱾ ᱟᱨ ᱱᱚᱜᱼᱚᱭ ᱱᱚᱣᱟ ᱠᱚᱨᱮ ᱦᱚᱸ ᱟᱹᱰᱤ ᱡᱳᱨ ᱦᱤᱡᱩᱜ ᱜᱮᱭᱟ ᱠᱚ ᱯᱷᱮᱢᱮᱞᱤ ᱠᱚ᱾ ᱦᱟᱱᱛᱮ ᱫᱚ ᱵᱟᱹᱧ ᱪᱟᱞᱟᱜᱼᱟ, ᱦᱟᱱᱛᱮ ᱦᱚᱸ ᱢᱚᱱᱮ ᱦᱩᱭᱩᱜ ᱠᱟᱱᱟ, ᱠᱤᱱᱛᱩ ᱵᱟᱹᱧ ᱪᱟᱞᱟᱜᱼᱟ ᱚᱱᱛᱮ ᱫᱚ᱾ ᱡᱟᱭᱦᱳᱠ, ᱛᱚ ᱱᱚᱛᱮ ᱜᱮ ᱱᱚᱜᱼᱚᱭ ᱱᱚᱣᱟ ᱞᱟᱛᱟᱨ ᱛᱤᱧ ᱪᱟᱞᱟᱜ ᱠᱟᱱᱟ ᱱᱤᱛᱚᱜ ᱟᱨᱚ᱾ ᱢᱟᱱᱮ ᱱᱚᱣᱟ ᱯᱟᱨᱠ ᱴᱟᱜ, ᱢᱟᱱᱮ ᱦᱟᱱᱟ ᱫᱷᱟᱨᱮ ᱦᱚᱸ ᱠᱷᱟᱞ, ᱱᱚᱣᱟ ᱫᱷᱟᱨᱮ ᱦᱚᱸ ᱠᱷᱟᱞ, ᱟᱨ ᱥᱟᱭᱤᱰ ᱛᱮᱫᱚ ᱱᱚᱣᱟ ᱯᱟᱨᱠ ᱴᱟᱜ ᱢᱮᱱᱟᱜᱼᱟ ᱟᱹᱱᱤᱡ, ᱢᱟᱱᱮ ᱢᱟᱡᱷᱠᱷᱟᱱᱮ, ᱥᱟᱭᱤᱰ ᱨᱮᱫᱚ ᱵᱟᱝᱟ, ᱢᱟᱡᱷᱠᱷᱟᱱᱮ ᱯᱟᱨᱠ ᱴᱟᱜ ᱢᱮᱱᱟᱜᱼᱟ ᱟᱹᱱᱤᱡ᱾ ᱟᱨ ᱱᱚᱜᱼᱚ ᱱᱚᱣᱟ ᱡᱟᱦᱟᱸ ᱚᱲᱟᱜ ᱠᱚᱠᱚ ᱛᱮᱭᱟᱨ ᱟᱠᱟᱫ ᱫᱚ, ᱱᱚᱣᱟ ᱚᱲᱟᱜ ᱫᱚ ᱦᱩᱭᱩᱜ ᱠᱟᱱᱟ ᱛᱳᱢᱟᱨ ᱱᱚᱜᱼᱚᱭ, ᱱᱚᱜᱼᱚ ᱱᱚᱣᱟᱧ ᱫᱮᱠᱷᱟᱣ ᱟᱵᱚᱱ ᱠᱟᱱᱟ᱾ ᱱᱚᱜᱼᱚᱭ, ᱱᱚᱜᱼᱚ ᱱᱚᱣᱟ ᱚᱲᱟᱜ ᱠᱚ, ᱱᱚᱣᱟ ᱚᱲᱟᱜ ᱠᱚᱫᱚ ᱦᱩᱭᱩᱜ ᱠᱟᱱᱟ ᱡᱟᱦᱟᱸᱭ ᱩᱱᱠᱩ ᱯᱷᱮᱢᱮᱞᱤ ᱠᱚ ᱯᱤᱠᱱᱤᱠ ᱠᱚᱠᱚ ᱦᱤᱡᱩᱜ ᱫᱚ, ᱛᱚ ᱩᱱᱠᱩᱣᱟᱜ ᱢᱤᱫᱴᱟᱝ, ᱢᱟᱱᱮ ᱡᱟᱦᱟᱸᱭ ᱱᱚᱣᱟ ᱤᱭᱟᱹ ᱠᱚ, ᱡᱟᱦᱟᱸᱭ ᱱᱚᱣᱟ ᱯᱟᱨᱠ ᱠᱚ ᱪᱟᱹᱞᱩᱭ ᱫᱚ, ᱩᱱᱠᱩᱣᱟᱜ ᱢᱤᱫᱴᱟᱝ ᱢᱟᱱᱮ ᱯᱷᱤᱠᱥᱰ ᱠᱚᱨᱟ ᱛᱟᱦᱮᱱᱟ ᱡᱮ ᱢᱤᱫᱴᱟᱝ ᱚᱲᱟᱜ ᱦᱟᱛᱟᱣ ᱠᱷᱟᱹᱛᱤᱨ ᱢᱟᱱᱮ 500 ᱴᱟᱠᱟ, ᱢᱟᱱᱮ ᱯᱤᱠᱱᱤᱠ ᱥᱯᱚᱴ ᱠᱷᱟᱹᱛᱤᱨ ᱟᱨᱠᱤ᱾ ᱡᱟᱦᱟᱸᱭ ᱯᱷᱮᱢᱮᱞᱤ ᱠᱚ ᱯᱤᱠᱱᱤᱠ ᱵᱟᱠᱚ ᱦᱤᱡᱩᱜ ᱜᱮᱭᱟ, ᱛᱟᱨᱯᱚᱨᱮ ᱱᱮᱛᱟᱨ ᱢᱟ ᱟᱹᱰᱤ ᱜᱟᱱ ᱦᱚᱲ ᱜᱮ ᱢᱟᱱᱮ ᱫᱚᱞ ᱠᱟᱛᱮ ᱦᱤᱡᱩᱜ ᱜᱮᱭᱟ ᱠᱚ ᱯᱤᱠᱱᱤᱠ, ᱛᱚ ᱚᱱᱟ ᱠᱷᱟᱹᱛᱤᱨ ᱱᱚᱣᱟ ᱫᱚᱠᱚ ᱛᱮᱭᱟᱨ ᱟᱠᱟᱫᱼᱟ, ᱩᱱᱠᱩᱣᱟᱜ ᱥᱩᱵᱤᱫᱷᱟ ᱠᱷᱟᱹᱛᱤᱨ, ᱩᱱᱠᱩᱣᱟᱜ ᱥᱟᱢᱟᱱ ᱯᱚᱛᱨᱚ ᱠᱚ ᱫᱚᱦᱚ ᱠᱷᱟᱹᱛᱤᱨ, ᱤᱭᱟᱹ ᱠᱷᱟᱹᱛᱤᱨ᱾ ᱛᱚ ᱚᱱᱟ ᱠᱷᱟᱹᱛᱤᱨ ᱦᱟᱱᱮ ᱛᱟᱨᱟ ᱢᱤᱫᱴᱟᱝ ᱚᱲᱟᱜ ᱠᱚ ᱛᱮᱭᱟᱨ ᱟᱠᱟᱫᱼᱟ ᱚᱸᱰᱮ ᱦᱚᱸ᱾ ᱪᱟᱨᱤᱯᱟᱥᱮ ᱟᱹᱰᱤ ᱪᱮᱦᱨᱟ ᱜᱮ ᱧᱮᱞᱚᱜ ᱠᱟᱱᱟ᱾ ᱛᱚ ᱱᱚᱜᱼᱚᱭ ᱟᱨᱤᱧ ᱚᱱᱮ ᱛᱟᱨᱟ ᱢᱤᱫᱴᱮᱱ ᱫᱩᱲᱩᱵ ᱡᱟᱭᱜᱟ, ᱚᱸᱰᱮ ᱫᱚ ᱥᱤᱛᱩᱝ ᱜᱮᱭᱟ᱾ ᱟᱨ ᱚᱱᱟ ᱫᱟᱨᱮ ᱵᱩᱴᱟᱹ ᱴᱷᱮᱱ ᱫᱚ ᱫᱚᱢᱮ ᱜᱮ ᱢᱟᱱᱮ ᱵᱷᱟᱹᱜᱤ ᱜᱮ ᱵᱩᱡᱷᱟᱹᱜ ᱠᱟᱱ ᱛᱟᱦᱮᱸᱫ᱾ ᱱᱚᱜᱼᱚᱭ ᱛᱟᱨᱟ ᱱᱚᱰᱮ ᱫᱚᱞᱱᱟ, ᱡᱟᱭᱦᱳᱠ, ᱛᱚ ᱱᱚᱰᱮ ᱯᱟᱨᱠ ᱨᱤᱧ ᱦᱮᱡ ᱟᱠᱟᱱᱟ, ᱢᱤᱫᱴᱟᱝ ᱟᱥᱟ ᱯᱩᱨᱚᱱ ᱮᱱ ᱛᱤᱧᱟ ᱡᱮ ᱱᱚᱰᱮ ᱫᱚᱞᱱᱟ ᱟᱹᱧ ᱢᱮᱱᱛᱮ᱾ ᱱᱤᱭᱟᱹ ᱴᱩᱠᱩ ᱜᱮ, ᱱᱤᱭᱟᱹ ᱴᱩᱠᱩ ᱠᱷᱚᱱ ᱟᱨ ᱵᱟᱹᱲᱛᱤ ᱫᱚ ᱵᱟᱝᱟ, ᱵᱚᱦᱚᱜ ᱠᱚ ᱟᱹᱪᱩᱨᱚᱜ ᱛᱤᱧᱟ ᱫᱚᱢᱮ᱾ ᱵᱮᱥ, ᱟᱫᱚ ᱵᱟᱝᱟ, ᱟᱫᱚ ᱵᱟᱹᱧ ᱫᱚᱞᱱᱟᱜᱼᱟ᱾ ᱟᱫᱚ ᱵᱟᱝᱟ᱾ ᱛᱚ ᱱᱚᱣᱟ ᱨᱮ ᱠᱟᱹᱡ ᱫᱚᱞᱱᱟᱭᱱᱟᱹᱧ, ᱫᱚᱞᱱᱟ ᱠᱟᱛᱮ ᱵᱷᱟᱜᱮ ᱵᱩᱡᱷᱟᱹᱣ ᱠᱮᱫᱟᱹᱧ᱾ ᱦᱚᱭᱛᱳ ᱩᱱ ᱡᱚᱠᱷᱚᱡ ᱢᱚᱱᱮ ᱛᱟᱦᱮᱸᱫ ᱦᱚᱭᱛᱳ ᱢᱟᱱᱮ ᱱᱚᱝᱠᱟᱱᱟᱜ ᱡᱤᱱᱤᱥ ᱵᱟᱝ ᱛᱟᱦᱮᱱᱟ ᱱᱟᱜ, ᱛᱚ ᱱᱤᱛᱚᱜ ᱫᱚᱞᱱᱟᱭᱱᱟᱹᱧ, ᱵᱷᱟᱜᱮ ᱵᱩᱡᱷᱟᱹᱣ ᱠᱮᱫᱟᱹᱧ ᱠᱟᱹᱡ᱾ ᱟᱫᱚ ᱱᱤᱛᱚᱜ ᱟᱨᱚ ᱨᱩᱣᱟᱹᱲ ᱦᱩᱭᱩᱜ ᱠᱟᱱᱟ᱾ ᱟᱨ ᱱᱚᱣᱟ ᱯᱟᱨᱠ ᱵᱚᱞᱚ ᱠᱷᱟᱹᱛᱤᱨ ᱢᱟᱱᱮ 30 ᱴᱟᱠᱟ ᱠᱟᱛᱮ ᱞᱟᱜᱟᱜᱼᱟ᱾ ᱟᱨ ᱱᱚᱣᱟ ᱯᱟᱨᱠ ᱨᱮᱱᱟᱜ ᱧᱩᱛᱩᱢ ᱫᱚ ᱦᱩᱭᱩᱜ ᱠᱟᱱᱟ ᱛᱳᱢᱟᱨ ᱚᱱᱮ ᱢᱚᱭᱩᱨ ᱢᱚᱦᱚᱞ᱾ ᱟᱨ ᱡᱟᱦᱟᱸᱭ ᱠᱚ ᱱᱚᱣᱟ ᱯᱟᱨᱠ ᱯᱮ ᱦᱤᱡᱩᱜᱼᱟ, ᱢᱚᱜᱽᱨᱟ ᱠᱷᱚᱱ ᱢᱚᱴᱟᱢᱩᱴᱤ 5 ᱢᱤᱱᱤᱴ, 10 ᱢᱤᱱᱤᱴ ᱨᱮᱱᱟᱜ ᱨᱟᱥᱛᱟ ᱠᱟᱱᱟ᱾ ᱛᱚ ᱞᱚᱜᱚᱱ ᱞᱚᱜᱚᱱ ᱱᱚᱰᱮ ᱦᱮᱡ ᱫᱟᱲᱮᱭᱟᱜᱼᱟ ᱯᱮ ᱱᱚᱣᱟ ᱯᱟᱨᱠ ᱴᱟᱜ᱾ ᱟᱨ ᱢᱟᱱᱮ ᱪᱟᱨᱤᱯᱟᱥᱮ ᱥᱩᱫᱷᱩ ᱥᱚᱵᱩᱡ ᱟᱨ ᱥᱚᱵᱩᱡ, ᱟᱹᱰᱤ ᱨᱟᱹᱥᱠᱟᱹ ᱜᱮ ᱱᱚᱝᱠᱟᱱᱟᱜ ᱚᱭᱮᱫᱟᱨ᱾ ᱛᱟᱨᱯᱚᱨᱮ ᱢᱟᱱᱮ ᱫᱟᱨᱮ ᱞᱟᱛᱟᱨ ᱨᱮ ᱫᱩᱲᱩᱵ ᱠᱟᱛᱮ ᱟᱹᱰᱤ ᱴᱷᱤᱠ ᱴᱷᱟᱱᱰᱟ ᱜᱮ ᱦᱚᱭᱮᱜᱼᱟᱭ᱾ ᱟᱨ ᱢᱤᱫᱴᱟᱝ ᱠᱟᱛᱷᱟ, ᱚᱱᱟ ᱫᱚ ᱦᱩᱭᱩᱜ ᱠᱟᱱᱟ, ᱱᱚᱣᱟ ᱯᱟᱨᱠ ᱨᱮ ᱵᱚᱞᱚ ᱠᱷᱟᱹᱛᱤᱨ ᱠᱤᱱᱛᱩ ᱥᱤᱝᱜᱮᱞ ᱵᱟᱠᱚ ᱵᱚᱞᱚ ᱦᱚᱪᱚᱣᱟᱜ ᱟᱠᱚ, ᱵᱟᱨ ᱦᱚᱲ ᱛᱟᱦᱮᱸ ᱦᱩᱭᱩᱜᱼᱟ᱾ ᱟᱨ ᱦᱩᱭᱩᱜ ᱠᱟᱱᱟ, ᱱᱚᱣᱟ ᱯᱟᱨᱠ ᱨᱮ ᱟᱨ ᱯᱷᱮᱢᱮᱞᱤ ᱫᱚ ᱠᱚ ᱦᱮᱡ ᱫᱟᱲᱮᱭᱟᱜ ᱜᱮᱭᱟ, ᱠᱤᱱᱛᱩ ᱥᱤᱝᱜᱮᱞ ᱵᱟᱠᱚ ᱵᱚᱞᱚ ᱫᱟᱲᱮᱭᱟᱜᱼᱟ᱾ ᱛᱚ ᱟᱥᱟᱭᱟᱹᱧ, ᱢᱟᱱᱮ ᱠᱷᱚᱡᱟᱹᱧ, ᱟᱥᱟᱭᱟᱹᱧ ᱫᱚ ᱵᱟᱝ, ᱠᱷᱚᱡᱟᱹᱧ ᱡᱮ ᱟᱯᱮ ᱦᱚᱸ ᱱᱚᱣᱟ ᱯᱟᱨᱠ ᱨᱮ ᱦᱤᱡᱩᱜ ᱛᱟᱵᱚᱱ ᱯᱮ, ᱧᱮᱞ ᱤᱫᱤ ᱛᱟᱵᱚ ᱯᱮ᱾ ᱟᱨ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱴᱟᱴᱟ, ᱵᱟᱭ ᱵᱟᱭ᱾ ᱟᱨᱚ ᱱᱮᱠᱥᱴ ᱵᱷᱤᱰᱤᱭᱳ ᱨᱮᱱᱟᱜ ᱟᱯᱮ ᱥᱟᱶᱛᱮᱧ ᱛᱟᱦᱮᱱᱟ᱾ ᱟᱨᱚ ᱢᱤᱫᱴᱟᱝ ᱵᱷᱤᱰᱤᱭᱳ, ᱚᱱᱟ ᱵᱷᱤᱰᱤᱭᱳ ᱫᱚ ᱦᱩᱭᱩᱜ ᱠᱟᱱ ᱛᱤᱧᱟ ᱟᱨᱚ ᱢᱤᱫᱴᱟᱝ ᱯᱟᱨᱠ ᱨᱮᱱᱟᱜ ᱵᱞᱚᱜ ᱵᱷᱤᱰᱤᱭᱳ᱾ ᱛᱚ ᱱᱮᱠᱥᱴ ᱵᱷᱤᱰᱤᱭᱳ ᱦᱩᱭᱩᱜ ᱠᱟᱱ ᱛᱤᱧᱟ, ᱚᱱᱟᱜᱮ ᱧᱮᱞ ᱛᱟᱵᱚ ᱯᱮ ᱱᱟᱜ᱾